ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ 12 ᱡᱩᱱ ᱵᱷᱚᱜᱽᱱᱟᱰᱤᱦ ᱨᱮᱱᱟᱜ ᱢᱤᱫ ᱦᱮᱸᱫᱮ ᱫᱤᱱ᱾ ᱡᱷᱟᱲᱜᱨᱟᱢ ᱨᱮᱱᱟᱜ ᱫᱷᱟᱱᱟᱭᱟᱢ ᱥᱟᱱᱛᱟᱲ ᱟᱛᱳ ᱦᱚᱲ ᱦᱤᱡᱩᱜ ᱥᱮᱱᱚᱜ ᱨᱮ ᱢᱤᱫ ᱦᱚᱴᱚᱜ ᱫᱟᱜ ᱯᱟᱨᱚᱢ ᱦᱩᱭᱩᱜ ᱠᱟᱱ ᱛᱟᱠᱚᱣᱟ᱾ ᱵᱟᱝᱞᱟ ᱫᱤᱥᱚᱢ ᱟᱹᱫᱤᱵᱟᱹᱥᱤ ᱠᱚᱨᱮᱱ ᱟᱹᱭᱩᱨᱤᱭᱟᱹ ᱨᱚᱵᱤᱱᱫᱨᱚᱱᱟᱛᱷ ᱥᱚᱨᱮᱱᱟᱜ ᱮᱢᱟᱨᱡᱮᱱᱥᱤ ᱥᱟᱨᱡᱟᱨᱤ ᱦᱩᱭ ᱟᱠᱟᱱᱟ᱾ ᱪᱮᱴᱮᱨ ᱛᱮ ᱜᱚᱡ ᱟᱠᱟᱱ ᱥᱩᱠᱩ ᱥᱚᱨᱮᱱ ᱨᱮᱱ ᱚᱲᱟᱜ ᱦᱚᱲ ᱠᱟᱹᱣᱰᱤ ᱥᱚᱯᱚᱦᱚᱫ ᱮ ᱥᱮᱴᱮᱨᱟᱫ ᱠᱚᱣᱟ ᱢᱚᱱᱛᱨᱤ ᱥᱚᱱᱫᱷᱟᱨᱟᱱᱤ ᱴᱩᱰᱩ᱾ ᱜᱤᱫᱽᱨᱟᱹ ᱠᱚᱲᱟ ᱦᱟᱲᱟᱢ ᱡᱚᱛᱚ ᱜᱮ ᱯᱟᱹᱣᱨᱟᱹ ᱨᱮᱠᱚ ᱰᱩᱵᱩᱡᱚᱜ ᱠᱟᱱᱟ ᱥᱟᱱᱛᱟᱲ ᱟᱛᱳ ᱨᱮ᱾ ᱟᱹᱰᱤ ᱫᱤᱱ ᱠᱷᱚᱱ ᱵᱟᱢᱯᱷᱨᱚᱱᱴ ᱨᱟᱡᱽ ᱪᱟᱞᱟᱣ ᱠᱟᱱᱟ᱾ ᱡᱷᱟᱲᱠᱷᱚᱸᱰ ᱯᱟᱨᱴᱤ ᱮᱢᱮᱞᱮ ᱦᱚᱸ ᱠᱚ ᱛᱟᱦᱮᱸ ᱠᱟᱱᱟ᱾ ᱱᱮᱛᱟᱨ ᱢᱟ ᱛᱨᱤᱱᱚᱢᱩᱞ ᱨᱟᱡᱽ, ᱛᱨᱤᱱᱚᱢᱩᱞ ᱥᱟᱯᱳᱨᱴᱟᱨ ᱠᱟᱱᱟ ᱠᱚ ᱱᱮᱛᱟᱨ ᱫᱚ ᱚᱱᱟ ᱟᱛᱳ ᱨᱮᱱ ᱦᱚᱲ᱾ ᱮᱱᱛᱮ ᱨᱮᱦᱚᱸ ᱚᱱᱟ ᱥᱟᱱᱛᱟᱲ ᱟᱛᱳ ᱦᱚᱲ ᱜᱟᱰᱟ ᱛᱮ ᱵᱷᱮᱜᱟᱨ ᱦᱟᱹᱴᱤᱧ ᱟᱠᱟᱫ ᱠᱚᱣᱟᱭ ᱥᱚᱥᱚᱱᱚᱜ ᱥᱟᱶᱛᱟ ᱠᱷᱚᱱ᱾ ᱮᱴᱟᱜ ᱡᱟᱦᱟᱸᱭᱮᱱ ᱜᱮ, ᱫᱟᱜ ᱫᱤᱱ ᱫᱚ ᱱᱟᱡᱮᱦᱟᱞ ᱨᱮᱱᱟᱜ ᱢᱩᱪᱟᱹᱫ ᱵᱟᱹᱱᱩᱜᱼᱟ᱾ ᱡᱷᱟᱲᱜᱨᱟᱢ ᱡᱮᱞᱟ ᱨᱮᱱᱟᱜ ᱡᱟᱢᱵᱚᱱᱤ ᱵᱞᱚᱠ, ᱪᱤᱞᱠᱤᱜᱚᱲ ᱯᱚᱧᱪᱟᱭᱮᱛ ᱨᱮᱱᱟᱜ ᱫᱷᱟᱱᱟᱭᱟᱢ ᱟᱛᱳ᱾ ᱪᱤᱞᱠᱤᱜᱚᱲ ᱠᱷᱚᱱ ᱪᱤᱪᱤᱰᱟ ᱨᱳᱰ ᱛᱮ ᱯᱚᱲᱟᱰᱤᱦᱟ ᱵᱟᱥ ᱥᱴᱮᱱᱰ ᱠᱷᱚᱱ 1 ᱠᱤᱢᱤ ᱜᱟᱱ ᱫᱷᱟᱱᱟᱭᱟᱢ ᱟᱛᱳ᱾ ᱠᱟᱹᱴᱤᱡ ᱰᱷᱟᱹᱞᱟᱹᱭ ᱦᱚᱨ, ᱚᱱᱟ ᱛᱟᱭᱱᱚᱢ ᱫᱚ ᱦᱟᱥᱟ ᱦᱚᱨ᱾ ᱫᱟᱜ ᱫᱤᱱᱮᱢ ᱥᱮᱱᱚᱜ ᱠᱷᱟᱱ ᱫᱷᱟᱱᱟᱭᱟᱢ ᱟᱛᱳ ᱦᱚᱴᱚᱜ ᱠᱟᱛᱮ ᱫᱟᱜ ᱯᱟᱨᱚᱢ ᱦᱩᱭᱩᱜ ᱛᱟᱢᱟ, ᱵᱟᱝᱠᱷᱟᱱ ᱨᱩᱣᱟᱹᱲ ᱦᱤᱡᱩᱜ ᱦᱩᱭᱩᱜᱼᱟ᱾ ᱚᱱᱟ ᱟᱛᱳ ᱫᱚ ᱞᱟᱦᱟ ᱫᱚ ᱡᱷᱟᱲᱜᱨᱟᱢ ᱵᱤᱫᱷᱟᱱ ᱥᱚᱵᱷᱟ ᱛᱟᱦᱮᱸ ᱠᱟᱱᱟ, ᱱᱮᱛᱟᱨ ᱫᱚ ᱵᱤᱱᱯᱩᱨ ᱵᱤᱫᱷᱟᱱ ᱥᱚᱵᱷᱟ᱾ ᱪᱩᱱᱤᱵᱟᱞᱟ ᱦᱟᱸᱥᱫᱟ, ᱫᱤᱵᱟᱠᱚᱨ ᱦᱟᱸᱥᱫᱟ, ᱠᱷᱚᱜᱮᱱᱫᱨᱚ ᱦᱮᱢᱵᱨᱚᱢ ᱮᱢᱮᱞᱮ ᱠᱚ ᱛᱟᱦᱮᱸ ᱠᱟᱱᱟ᱾ ᱱᱮᱛᱟᱨ ᱫᱚ ᱮᱢᱮᱞᱮ ᱫᱚ ᱫᱮᱵᱽᱱᱟᱛᱷ ᱦᱟᱸᱥᱫᱟ ᱟᱨ ᱮᱢᱯᱤ ᱫᱚ ᱠᱩᱱᱟᱨ ᱦᱮᱢᱵᱨᱚᱢ᱾ ᱚᱱᱟ ᱟᱛᱳ ᱨᱮᱜᱮ ᱢᱟᱨᱮᱱ ᱮᱢᱯᱤ ᱨᱩᱯᱪᱟᱸᱫᱽ ᱢᱩᱨᱢᱩᱣᱟᱜ ᱱᱟᱹᱭᱦᱟᱨ᱾ 26 ᱜᱚᱴᱮᱱ ᱜᱟᱱ ᱥᱟᱱᱛᱟᱲ ᱜᱷᱟᱨᱚᱸᱡᱽ᱾ ᱪᱟᱹᱠᱨᱤ ᱵᱟᱹᱠᱨᱤ ᱦᱚᱲ ᱠᱚ ᱢᱮᱱᱟᱜ ᱠᱚ ᱨᱮᱦᱚᱸ, ᱪᱟᱥᱵᱟᱥ ᱠᱟᱛᱮ ᱠᱟᱹᱢᱤ ᱟᱹᱥᱩᱞᱚᱜ ᱦᱚᱲ ᱜᱮᱠᱚ ᱡᱟᱹᱥᱛᱤᱭᱟ᱾ ᱮᱴᱟᱜ ᱫᱤᱱ ᱫᱚ ᱡᱟᱦᱟᱸᱭᱮᱱ ᱜᱮ, ᱫᱟᱜ ᱫᱤᱱ ᱯᱟᱲᱟᱣ ᱞᱮᱱᱠᱷᱟᱱ ᱜᱮ ᱯᱚᱞᱯᱚᱞᱟ ᱜᱟᱰᱟ ᱢᱮᱫ ᱫᱟᱜ ᱡᱚᱨᱚ ᱟᱡᱟᱭ ᱛᱟᱠᱚᱣᱟ ᱫᱷᱟᱱᱟᱭᱟᱢ ᱟᱛᱳ ᱦᱚᱲᱟᱜ᱾ ᱦᱤᱡᱩᱜ ᱥᱮᱱᱚᱜ ᱢᱤᱫᱴᱟᱝ ᱥᱩᱢᱩᱝ ᱦᱚᱨ ᱯᱚᱞᱯᱚᱞᱟ ᱜᱟᱰᱟᱭ ᱦᱟᱹᱴᱤᱧ ᱟᱠᱟᱫᱟ᱾ ᱟᱛᱳ ᱵᱚᱞᱚᱭ ᱢᱟᱱᱟ ᱟᱠᱟᱫᱟ, ᱵᱤᱥᱮᱥ ᱠᱟᱭᱛᱮ ᱫᱟᱜ ᱫᱤᱱ᱾ ᱢᱮᱱᱠᱷᱟᱱ ᱚᱱᱟ ᱟᱛᱳ ᱦᱚᱲᱟᱜ ᱫᱚᱠᱟᱱ ᱵᱟᱡᱟᱨ, ᱚᱞᱚᱜ ᱯᱟᱲᱦᱟᱣ, ᱰᱟᱠᱛᱟᱨ ᱦᱟᱥᱯᱟᱛᱟᱞ, ᱦᱳᱲᱳ ᱞᱟᱹᱦᱩᱫ ᱠᱟᱹᱢᱤ ᱠᱟᱹᱥᱱᱤ ᱪᱟᱞᱟᱜ ᱦᱤᱡᱩᱜ ᱚᱱᱟ ᱯᱚᱞᱯᱚᱞᱟ ᱜᱟᱰᱟ ᱯᱟᱨᱚᱢ ᱠᱟᱛᱮ ᱥᱤᱜᱤᱞ ᱦᱩᱭᱩᱜᱼᱟ᱾ ᱟᱹᱰᱤ ᱢᱩᱥᱠᱤᱞ ᱨᱮᱜᱮ ᱫᱤᱥᱚᱢ ᱯᱷᱩᱨᱜᱟᱹᱞ ᱞᱟᱦᱟᱜ ᱦᱚᱸ ᱟᱨ ᱛᱟᱭᱚᱢ ᱦᱚᱸ᱾ ᱚᱱᱟ ᱟᱱᱟᱴ ᱠᱷᱚᱱ ᱯᱟᱨᱚᱢᱚᱜ ᱧᱟᱢ ᱞᱟᱹᱜᱤᱫ ᱟᱛᱳ ᱦᱚᱲ ᱟᱠᱚ ᱩᱫᱽᱫᱮᱜ ᱛᱮᱜᱮ ᱜᱟᱰᱟ ᱨᱮᱱᱟᱜ ᱵᱨᱤᱡᱽ ᱠᱚ ᱵᱮᱱᱟᱣᱟ ᱟᱨ ᱵᱟᱱ ᱫᱟᱜ ᱮ ᱵᱚᱦᱮᱞᱟ᱾ ᱱᱮᱥ ᱦᱚᱸ ᱫᱟᱜ ᱫᱤᱱ ᱫᱟᱨᱟᱭ ᱠᱟᱱᱛᱮ ᱠᱟᱴ ᱨᱮᱱᱟᱜ ᱵᱨᱤᱡᱽ ᱠᱚ ᱵᱮᱱᱟᱣ ᱞᱮᱫᱟ ᱟᱛᱳ ᱦᱚᱲ᱾ ᱢᱮᱱᱠᱷᱟᱱ ᱦᱟᱞᱮ ᱜᱮ ᱯᱟᱨᱚᱢ ᱟᱠᱟᱱ ᱡᱚᱥ ᱦᱚᱭ ᱵᱷᱟᱱᱰᱩ ᱫᱟᱜ ᱡᱟᱹᱲᱤ ᱛᱮ ᱡᱚᱛᱚᱣᱟᱜ ᱮ ᱟᱹᱛᱩ ᱟᱹᱛᱠᱤᱨ ᱪᱟᱵᱟ ᱠᱮᱫ ᱛᱟᱠᱚᱣᱟ᱾ ᱟᱹᱰᱤ ᱟᱱᱟᱴ ᱨᱮᱜᱮ ᱟᱨᱦᱚᱸ ᱠᱟᱴ ᱵᱨᱤᱡᱽ ᱵᱮᱱᱟᱣ ᱠᱚ ᱪᱷᱩᱴᱟᱹᱣ ᱟᱠᱟᱱᱟ ᱟᱨ ᱠᱚ ᱢᱮᱱ ᱮᱫᱟ, ᱡᱚᱦᱟᱨ ᱜᱚᱸᱥᱟᱭ ᱢᱟᱨᱟᱝ ᱵᱩᱨᱩ, ᱱᱤᱭᱟᱹ ᱫᱷᱟᱣ ᱵᱨᱤᱡᱽ ᱫᱚᱵᱚ ᱟᱞᱚ ᱨᱟᱹᱯᱩᱫ ᱠᱚᱜ ᱢᱟ ᱟᱨ MLA MP ᱠᱚ ᱟᱞᱮ ᱟᱛᱳ ᱨᱮᱱᱟᱜ ᱵᱟᱹᱲᱤᱡ ᱦᱟᱞᱚᱛ ᱵᱟᱲᱮ ᱠᱚ ᱵᱟᱲᱟᱭ ᱛᱷᱟᱲᱮ ᱢᱟ, ᱢᱮᱫ ᱨᱮ ᱡᱷᱟᱞᱠᱟᱣ ᱟᱠᱚ ᱢᱮ ᱟᱨ ᱜᱷᱤᱲ ᱢᱮᱱᱛᱮ ᱯᱟᱠᱟ ᱵᱨᱤᱡᱽ ᱵᱟᱲᱮ ᱦᱩᱭ ᱠᱚᱜ ᱢᱟ᱾ ᱡᱷᱟᱲᱜᱨᱟᱢ ᱨᱮᱱᱟᱜ ᱡᱟᱢᱵᱚᱱᱤ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱟᱢᱟᱜ ᱧᱩᱛᱩᱢ? ᱪᱚᱱᱫᱨᱚ ᱢᱳᱦᱚᱱ ᱢᱟᱱᱰᱤ᱾ ᱟᱨ ᱛᱤᱱ ᱫᱤᱱ ᱫᱷᱚᱨᱮ ᱟᱯᱮ ᱱᱚᱣᱟ ᱥᱚᱢᱚᱥᱥᱟ ᱨᱮ ᱢᱮᱱᱟᱜ ᱯᱮᱭᱟ? ᱟᱹᱰᱤ ᱫᱤᱱ ᱫᱷᱚᱨᱮ ᱜᱮ ᱜᱚᱢᱠᱮ, ᱵᱩᱡᱷᱟᱹᱣ ᱠᱮᱫᱟ᱾ ᱟᱞᱮ ᱱᱚᱰᱮ ᱧᱮᱞ ᱮᱫᱟ, ᱟᱞᱮ ᱡᱚᱱᱚᱢ ᱠᱷᱚᱱ ᱱᱚᱣᱟ ᱜᱟᱰᱟ ᱢᱟ ᱱᱤᱝᱠᱟᱹ ᱜᱮᱞᱮ ᱧᱮᱞ ᱟᱠᱟᱫᱟ᱾ ᱛᱚᱵᱮ ᱟᱞᱮ ᱠᱚ ᱜᱮᱭᱟᱱ ᱵᱟᱲᱟ ᱠᱟᱛᱮ ᱜᱤᱫᱽᱨᱟᱹ ᱠᱚ ᱡᱟᱛᱟᱭᱟᱛ ᱨᱮᱱᱟᱜ ᱠᱷᱩᱵ ᱚᱥᱩᱵᱤᱫᱷᱟ, ᱚᱱᱟ ᱠᱷᱟᱹᱛᱤᱨ ᱱᱚᱰᱮ ᱢᱤᱫᱴᱟᱝ ᱯᱟᱨᱚᱢ ᱨᱮᱱᱟᱜ ᱟᱸᱜᱤᱵᱷᱟᱨ ᱞᱮ ᱜᱚᱜ ᱠᱮᱫᱟ᱾ ᱟᱛᱳ ᱠᱚᱨᱮ ᱪᱟᱸᱫᱟ ᱵᱟᱲᱟ ᱠᱮᱫᱟᱞᱮ, ᱚᱯᱚᱱᱚᱛᱚ ᱯᱚᱨᱤᱥᱨᱚᱢ ᱠᱮᱫᱟᱞᱮ, ᱱᱚᱰᱮ ᱞᱮ ᱵᱮᱱᱟᱣ ᱠᱮᱫᱟ᱾ ᱵᱮᱱᱟᱣ ᱠᱟᱛᱮ ᱦᱚᱸᱜᱼᱚᱭ ᱠᱤᱪᱷᱩ ᱫᱤᱱ ᱞᱟᱦᱟ ᱡᱟᱦᱟᱸ ᱜᱷᱩᱨᱱᱤᱡᱷᱚᱲ ᱯᱟᱨᱚᱢᱮᱱᱟ, ᱵᱟᱱ ᱦᱮᱡ ᱮᱱᱟ, ᱤᱱᱟᱹᱛᱮ ᱱᱚᱣᱟ ᱜᱟᱰᱟ ᱟᱹᱛᱩ ᱠᱮᱫᱟ᱾ ᱱᱤᱛᱚᱜ ᱠᱷᱩᱵ ᱚᱥᱩᱵᱤᱫᱷᱟ ᱞᱮᱱᱟ, ᱵᱤᱯᱚᱞ ᱠᱚ ᱵᱟᱹᱱᱩᱜ ᱛᱟᱞᱮᱭᱟ ᱱᱤᱭᱟᱹ ᱪᱷᱟᱲᱟ ᱮᱴᱟᱜ᱾ ᱡᱟᱦᱟᱸ ᱫᱚᱠᱟᱱ ᱯᱟᱴ ᱞᱮ ᱪᱟᱞᱟᱜᱼᱟ, ᱚᱠᱟ ᱥᱮᱫ ᱛᱮᱞᱮ ᱪᱟᱞᱟᱜᱼᱟ, ᱠᱳᱱᱳ ᱩᱯᱟᱹᱭ ᱵᱟᱹᱱᱩᱜ ᱛᱟᱞᱮᱭᱟ᱾ ᱱᱚᱣᱟ ᱤᱫᱤ ᱠᱟᱛᱮ ᱡᱮᱦᱮᱛᱩ ᱫᱤᱨᱜᱷᱚ ᱫᱤᱱ ᱨᱮᱱᱟᱜ ᱥᱚᱢᱚᱥᱥᱟ ᱛᱟᱯᱮ, ᱯᱨᱚᱥᱟᱥᱚᱱᱤᱠ ᱵᱷᱟᱵᱽᱛᱮ ᱵᱟᱯᱮ ᱵᱟᱲᱟᱭ ᱦᱚᱪᱚ ᱟᱠᱟᱫ ᱠᱚᱣᱟ? ᱯᱨᱚᱥᱟᱥᱚᱱᱤᱠ ᱵᱷᱟᱵᱽ ᱞᱮ ᱵᱟᱲᱟᱭ ᱦᱚᱪᱚ ᱵᱟ ᱞᱳᱠᱟᱞ ᱡᱟᱦᱟᱸᱭ MP, MLA ᱠᱚ? ᱦᱚᱸ, ᱡᱚᱛᱚ ᱞᱮ ᱵᱟᱲᱟᱭ ᱦᱚᱪᱚ ᱟᱠᱟᱫ ᱠᱚᱣᱟ, ᱛᱚᱵᱮ ᱱᱚᱣᱟ ᱨᱮᱱᱟᱜ ᱠᱳᱱᱳ ᱜᱩᱨᱩᱛᱛᱚ ᱵᱟᱝᱟ᱾ ᱵᱟᱠᱚ ᱮᱢ ᱟᱠᱟᱫᱟ? ᱵᱟᱝ ᱜᱮ᱾ ᱟᱢᱟᱜ ᱧᱩᱛᱩᱢ? ᱨᱟᱭᱥᱮᱱ ᱢᱩᱨᱢᱩ᱾ ᱨᱟᱭᱥᱮᱱ ᱢᱩᱨᱢᱩ᱾ ᱛᱟᱦᱚᱞᱮ ᱱᱚᱜᱼᱚᱭ ᱡᱮ ᱟᱯᱮᱭᱟᱜ ᱵᱨᱤᱡᱽ, ᱯᱳᱭᱞᱳ ᱵᱨᱤᱡᱽ ᱨᱟᱹᱯᱩᱫ ᱟᱠᱟᱱ ᱛᱟᱯᱮᱭᱟ, ᱱᱚᱣᱟ ᱫᱚᱥᱟᱨ ᱵᱨᱤᱡᱽ ᱟᱨᱚ ᱱᱚᱣᱟ ᱯᱚᱞᱯᱚᱞᱟ ᱜᱟᱰᱟ ᱪᱮᱛᱟᱱ ᱨᱮ ᱫᱷᱟᱱᱮᱢ ᱟᱛᱳ ᱦᱚᱲᱟᱜ ᱩᱫᱽᱡᱳᱜᱽ ᱛᱮ ᱡᱟᱦᱟᱸ ᱯᱮ ᱵᱮᱱᱟᱣ ᱟᱠᱟᱫᱟ, ᱛᱚ ᱱᱚᱣᱟ ᱟᱹᱵᱤᱱ ᱪᱮᱫ ᱵᱤᱱ ᱞᱟᱹᱭᱟ ᱱᱚᱣᱟ ᱤᱫᱤ ᱠᱟᱛᱮ? ᱟᱹᱞᱤᱧᱟᱜ ᱢᱮᱱ ᱫᱚ ᱱᱚᱣᱟ ᱠᱟᱱᱟ, ᱱᱩᱠᱩ ᱡᱮ ᱡᱩᱣᱟᱹᱱ ᱜᱟᱶᱛᱟ ᱠᱚᱣᱟᱜ ᱠᱩᱨᱩᱢᱩᱴᱩ ᱛᱮ ᱱᱚᱣᱟ ᱠᱚ ᱟᱹᱨᱩ ᱥᱟᱹᱛ ᱮᱫᱟ, ᱵᱮᱠᱟᱨ ᱜᱤᱫᱽᱨᱟᱹ, ᱢᱮᱱᱠᱷᱟᱱ ᱱᱚᱣᱟ ᱤᱫᱤ ᱠᱟᱛᱮ ᱟᱞᱮ ᱠᱳᱱᱳ ᱯᱨᱚᱥᱟᱥᱚᱱ ᱢᱟᱫᱽᱫᱷᱚᱢ ᱥᱮ ᱨᱟᱡᱽᱱᱳᱭᱛᱤᱠ ᱫᱚᱞ, ᱯᱨᱚᱛᱛᱮᱠᱴᱤ ᱱᱮᱛᱟ ᱠᱚ ᱞᱟᱹᱭ ᱥᱚᱛᱛᱚ ᱟᱞᱮᱭᱟᱜ ᱠᱟᱛᱷᱟ ᱵᱟᱠᱚ ᱢᱟᱱᱟᱣ ᱵᱟᱛᱟᱣ ᱥᱟᱹᱛ ᱠᱟᱫᱟ ᱱᱤᱛᱚᱜ ᱫᱷᱟᱹᱨᱤᱡ ᱛᱮ᱾ ᱛᱚ ᱪᱤᱠᱟᱹᱭᱟᱞᱮ? ᱱᱚᱣᱟ ᱢᱤᱫᱴᱮᱱ ᱥᱟᱢᱟᱱᱱᱚ ᱢᱤᱫᱴᱮᱱ ᱴᱨᱟᱭᱵᱮᱞ ᱮᱞᱟᱠᱟ ᱠᱟᱱ ᱛᱟᱞᱮᱭᱟ᱾ ᱚᱞ ᱯᱟᱲᱦᱟᱣ ᱨᱮ ᱵᱟ ᱵᱤᱵᱷᱤᱱᱱᱚ ᱱᱚᱜᱼᱚᱭ ᱦᱳᱲᱳ ᱞᱟᱹᱦᱩᱫ ᱥᱟᱶᱛᱮ ᱫᱚᱠᱟᱱ ᱫᱟᱹᱱᱤ, ᱱᱚᱰᱮ ᱟᱞᱮᱭᱟᱜ ᱠᱳᱱᱳ ᱵᱷᱩᱥᱤᱢᱟᱞ ᱨᱮᱱᱟᱜ ᱠᱳᱱᱳ ᱫᱚᱠᱟᱱ ᱵᱟᱹᱱᱩᱜᱼᱟ᱾ ᱥᱟᱶᱛᱮ ᱞᱤᱧ ᱞᱟᱹᱭ ᱛᱚᱨᱟᱦᱟᱜ ᱠᱟᱱᱟ, ᱰᱟᱠᱛᱟᱨ ᱥᱮ ᱡᱟᱦᱟᱸᱭ ᱚᱲᱟᱜ ᱪᱟᱞᱟᱣ, ᱱᱚᱝᱠᱟ ᱢᱤᱫᱴᱟᱝ ᱤᱭᱟᱹ, ᱢᱤᱫᱴᱟᱝ ᱫᱩᱠ ᱨᱮᱱᱟᱜ ᱠᱟᱛᱷᱟ ᱞᱤᱧ ᱥᱚᱫᱚᱨᱟ᱾ ᱟᱞᱮ ᱟᱹᱛᱩ ᱨᱮᱜᱮ ᱱᱚᱝᱠᱟ ᱜᱮ ᱢᱤᱫᱴᱟᱝ ᱢᱟᱜ ᱢᱚᱬᱮ ᱦᱩᱭ ᱞᱮᱱ ᱛᱟᱦᱮᱸᱱᱟ᱾ GP 2 ᱱᱚᱢᱵᱚᱨ ᱚᱧᱪᱚᱞ ᱨᱤᱱᱤᱡ ᱢᱤᱫᱴᱮᱱ ᱰᱮᱞᱤᱵᱷᱟᱨᱤ ᱜᱚᱨᱵᱷᱚ ᱚᱵᱚᱥᱛᱷᱟ ᱨᱮ ᱩᱱᱤ ᱞᱟᱡ ᱨᱮ ᱜᱚᱡ ᱞᱮᱱ ᱛᱟᱭᱟ᱾ ᱫᱩᱠ ᱨᱮᱱᱟᱜ ᱠᱟᱛᱷᱟ, ᱛᱚ ᱢᱤᱫ ᱫᱤᱱ ᱞᱟᱦᱟ ᱥᱮ ᱵᱚᱸᱜᱟ ᱵᱩᱨᱩ ᱨᱮᱱᱟᱜ ᱠᱟᱛᱷᱟ, ᱢᱤᱫ ᱫᱤᱱ ᱞᱟᱦᱟᱭ ᱪᱟᱞᱟᱣᱮᱱ ᱛᱮ, ᱵᱟᱠᱷᱟᱱ ᱩᱱᱤ ᱜᱤᱫᱽᱨᱟᱹ ᱦᱚᱸ ᱱᱤᱛᱚᱜ ᱜᱚᱛᱚ ᱠᱚᱜᱼᱟ᱾ ᱱᱚᱣᱟ ᱫᱚ ᱱᱚᱰᱮᱱᱤᱡ ᱢᱤᱫᱴᱟᱝ ᱟᱹᱛᱩ, ᱚᱱᱟ ᱫᱚ ᱠᱟᱥᱤᱰᱟᱸᱜᱟ ᱟᱹᱛᱩ ᱨᱤᱱᱤᱡ ᱢᱤᱫᱴᱟᱝ ᱢᱟᱹᱭ ᱜᱤᱫᱽᱨᱟᱹ ᱞᱮ ᱴᱷᱟᱶ ᱞᱮᱫᱮ ᱛᱟᱦᱮᱱᱟ᱾ ᱵᱟᱡᱟᱨ ᱥᱟᱦᱟᱨ ᱨᱮᱱ ᱦᱚᱲ ᱫᱚ ᱠᱳᱨᱳᱱᱟ ᱟᱡᱟᱨ ᱵᱚᱛᱚᱨ ᱛᱮᱠᱚ ᱠᱟᱹᱨᱤᱜᱷᱟᱢᱚᱜ ᱠᱟᱱᱟ᱾ ᱵᱟᱡᱟᱨ ᱱᱟᱜᱟᱨ ᱠᱷᱚᱱ ᱥᱟᱺᱜᱤᱧ ᱥᱟᱱᱛᱟᱲ ᱟᱛᱳ ᱦᱚᱲ ᱠᱚᱫᱚ ᱠᱳᱨᱳᱱᱟ ᱵᱚᱛᱚᱨ ᱠᱚ ᱵᱩᱡᱷᱟᱹᱣ ᱮᱫᱟ ᱢᱮᱱᱛᱮ ᱨᱚᱲ ᱠᱚᱨᱮ, ᱠᱟᱹᱢᱤ ᱠᱟᱡᱽ ᱠᱚᱨᱮ, ᱢᱮᱫᱦᱟ ᱠᱚᱨᱮ ᱠᱟᱹᱴᱤᱡ ᱦᱚᱸ ᱱᱤᱥᱟᱱ ᱫᱚ ᱵᱟᱝ ᱧᱮᱞᱚᱜ ᱠᱟᱱ ᱛᱟᱠᱚᱣᱟ᱾ ᱪᱮᱫ ᱦᱚᱸ ᱵᱟᱠᱚ ᱵᱚᱛᱚᱨᱟᱜᱼᱟ᱾ ᱩᱭᱦᱟᱹᱨ ᱵᱷᱟᱵᱽᱱᱟ ᱦᱚᱸ ᱫᱚᱢᱮ ᱫᱚ ᱵᱟᱝ ᱵᱩᱡᱷᱟᱹᱜᱼᱟ, ᱦᱟᱯᱮᱱ ᱪᱮᱫ ᱦᱩᱭᱩᱜᱼᱟ᱾ ᱜᱤᱫᱟᱹᱨ ᱯᱤᱫᱟᱹᱨᱟᱜ ᱚᱞᱚᱜ ᱯᱟᱲᱦᱟᱣ, ᱟᱹᱠᱤᱞ ᱥᱟᱧᱪᱟᱣ, ᱚᱱᱟ ᱦᱚᱸ ᱩᱠᱩᱨᱟᱱ? ᱞᱚᱠᱰᱟᱣᱩᱱ ᱨᱮ ᱥᱟᱱᱛᱟᱲ ᱟᱛᱳ ᱚᱲᱟᱜ ᱡᱟᱨᱯᱟ ᱠᱟᱛᱮ ᱢᱤᱫᱴᱟᱝ ᱟᱛᱳ ᱧᱟᱢ ᱮᱱᱟ, ᱚᱠᱟ ᱫᱚ ᱮᱴᱟᱜ ᱥᱟᱱᱛᱟᱲ ᱟᱛᱳ ᱠᱷᱚᱱ ᱫᱚ ᱡᱩᱫᱟᱹ ᱜᱮ ᱵᱩᱡᱷᱟᱹᱣ ᱟᱠᱟᱱᱟ᱾ ᱚᱠᱟ ᱟᱛᱳ ᱨᱮᱫᱚ ᱵᱟᱨᱭᱟ ᱱᱮᱥᱟ ᱛᱮᱠᱚ ᱞᱟᱯᱟᱞᱚᱯᱚ ᱪᱟᱵᱟ ᱟᱠᱟᱱᱟ, ᱢᱤᱫ ᱫᱚ ᱦᱟᱺᱰᱤ ᱯᱟᱹᱣᱨᱟᱹ ᱟᱨ ᱢᱤᱫ ᱫᱚ ᱢᱳᱵᱟᱭᱤᱞ᱾ ᱯᱟᱹᱣᱨᱟᱹ ᱫᱚ ᱜᱤᱫᱟᱹᱨ ᱠᱷᱚᱱ ᱦᱟᱲᱟᱢ ᱟᱨ ᱢᱳᱵᱟᱭᱤᱞ ᱫᱚ ᱠᱚᱲᱟ ᱜᱤᱫᱽᱨᱟᱹ ᱠᱚ᱾ ᱥᱟᱱᱟᱢ ᱠᱟᱹᱢᱤ ᱠᱟᱡᱽ ᱵᱟᱹᱜᱤ ᱠᱟᱛᱮ ᱢᱳᱵᱟᱭᱤᱞ ᱠᱚ ᱦᱚᱴᱚᱨ ᱮᱫᱟ ᱥᱤᱧ ᱧᱤᱫᱟᱹ᱾ ᱟᱨ ᱯᱟᱹᱣᱨᱟᱹ ᱧᱩ, 12 ᱵᱚᱪᱷᱚᱨᱤᱡ ᱦᱚᱸᱭ ᱠᱚᱴᱚᱡ ᱮᱫᱟ, 22 ᱵᱚᱪᱷᱚᱨᱤᱡ ᱦᱚᱸᱭ ᱥᱚᱞᱚᱝ ᱮᱫᱟ ᱟᱨ 50 ᱵᱚᱪᱷᱚᱨᱤᱡ ᱦᱚᱸᱭ ᱡᱮᱵᱮᱫ ᱮᱫᱟ᱾ ᱚᱠᱚᱭ ᱦᱚᱸ ᱚᱠᱚᱭ ᱵᱟᱠᱚ ᱵᱟᱨᱚᱱ ᱠᱚᱣᱟ, ᱚᱠᱚᱭ ᱦᱚᱸ ᱚᱠᱚᱭᱟᱜ ᱢᱟᱱᱟᱣ ᱵᱟᱠᱚ ᱵᱟᱛᱟᱣᱟ᱾ ᱢᱟᱱᱟᱣ ᱵᱟᱛᱟᱣ ᱦᱟᱹᱯᱤᱫ ᱦᱤᱡᱩᱜ ᱠᱟᱱᱟ᱾ ᱚᱞᱚᱜ ᱯᱟᱲᱦᱟᱣ ᱫᱚᱦᱚ ᱠᱟᱛᱟᱢ᱾ ᱩᱛᱛᱚᱨ ᱵᱟᱸᱠᱩᱲᱟ ᱨᱮᱱᱟᱜ ᱡᱟᱱᱟᱛᱷᱟᱱᱟ ᱵᱷᱮᱞᱟᱱᱤ ᱚᱱᱠᱟᱱ ᱢᱤᱫ ᱟᱛᱳ ᱨᱮᱱᱟᱜ ᱠᱟᱛᱷᱟ ᱟᱛᱳ ᱦᱚᱲ ᱴᱷᱮᱱ ᱜᱮᱵᱚᱱ ᱟᱸᱡᱚᱢ ᱜᱚᱫ ᱞᱮᱜᱮ᱾ ᱵᱟᱹᱵᱩ, ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱫᱷᱚᱱᱮᱥᱣᱚᱨ ᱦᱟᱸᱥᱫᱟ᱾ ᱟᱪᱪᱷᱟ, ᱱᱚᱜᱼᱚᱭ ᱛᱚ ᱞᱚᱠᱰᱟᱣᱩᱱ ᱪᱟᱞᱟᱜ ᱠᱟᱱᱟ, ᱟᱛᱳ ᱚᱲᱟᱜ ᱦᱚᱲ ᱫᱚ ᱪᱮᱫ ᱞᱮᱠᱟ ᱦᱮᱱᱟᱜ ᱯᱮᱭᱟ? ᱛᱚ, ᱱᱚᱣᱟ ᱞᱚᱠᱰᱟᱣᱩᱱ ᱨᱮ ᱥᱟᱸᱜᱮ ᱦᱚᱲ ᱜᱮ ᱟᱹᱰᱤ ᱨᱩᱣᱟᱹ ᱦᱟᱹᱥᱩ ᱟᱡᱟᱨ ᱦᱩᱭᱮᱱᱟ, ᱢᱟᱱᱮ ᱡᱮᱛᱮ ᱚᱲᱟᱜ ᱞᱮᱠᱟ ᱜᱮ ᱯᱨᱟᱭ ᱞᱮ ᱨᱩᱣᱟᱹᱭᱮᱱᱟ᱾ ᱟᱫᱚ ᱡᱟᱠ, ᱱᱚᱣᱟ ᱱᱤᱛ ᱫᱚᱞᱮ ᱱᱟᱯᱟᱭ ᱜᱮ ᱢᱮᱱᱟᱜ ᱞᱮᱭᱟ᱾ ᱟᱨ ᱱᱚᱣᱟ ᱨᱮᱱᱟᱜ ᱱᱤᱛᱚᱜ ᱟᱞᱮ ᱞᱚᱠᱰᱟᱣᱩᱱ ᱨᱮ ᱥᱚᱵᱪᱮᱭᱮ ᱵᱮᱥᱤ ᱚᱥᱩᱵᱤᱫᱷᱟ ᱯᱟᱲᱟᱣ ᱠᱟᱱᱟ ᱡᱮ ᱱᱚᱰᱮ ᱟᱞᱮ ᱱᱤᱛᱚᱜ ᱟᱞᱮᱨᱮᱱ ᱦᱩᱰᱤᱧ ᱠᱷᱚᱱ ᱮᱠᱫᱚᱢ ᱦᱟᱲᱟᱢ ᱠᱚ ᱦᱟᱹᱵᱤᱡ ᱟᱹᱰᱤ ᱩᱛᱟᱹᱨ ᱦᱟᱺᱰᱤ ᱯᱟᱹᱣᱨᱟᱹ ᱨᱮ ᱡᱚᱵᱮ ᱢᱮᱱᱟᱜ ᱟᱠᱟᱫ ᱠᱚᱣᱟ, ᱡᱟᱦᱟᱸ ᱛᱮᱫᱚ ᱟᱹᱰᱤ ᱢᱩᱥᱠᱤᱞ ᱟᱨᱠᱤ᱾ ᱱᱩᱠᱩ ᱱᱚᱣᱟ ᱦᱟᱺᱰᱤ ᱯᱟᱹᱣᱨᱟᱹ ᱡᱮ ᱵᱷᱟᱵᱽᱛᱮ ᱱᱚᱰᱮ ᱪᱟᱞᱟᱜ ᱠᱟᱱᱟ, ᱱᱚᱣᱟ ᱡᱩᱫᱤ ᱵᱚᱱᱫᱚ ᱵᱟᱭ ᱜᱟᱱᱚᱜᱼᱟ, ᱛᱟᱦᱚᱞᱮ ᱠᱷᱟᱱ ᱫᱚ ᱟᱭᱢᱟ ᱩᱛᱟᱹᱨ ᱦᱚᱲ ᱜᱮ ᱯᱟᱞᱮᱱ ᱠᱤᱪᱷᱩ ᱫᱤᱱ ᱵᱷᱤᱛᱨᱤ ᱨᱮᱜᱮ ᱞᱮ ᱟᱫ ᱠᱚ ᱞᱮᱠᱟ ᱵᱟᱰᱟᱭᱚᱜ ᱠᱟᱱᱟ᱾ ᱚᱠᱟ ᱚᱠᱟ ᱩᱢᱮᱨ ᱨᱮᱱ ᱠᱚ ᱧᱩᱭᱮᱫᱟ? ᱧᱮᱞᱚᱜᱚᱜ ᱠᱟᱱᱟ ᱡᱮ ᱠᱤᱪᱷᱩ ᱜᱟᱱ ᱜᱤᱫᱽᱨᱟᱹ ᱫᱚ 12-13 ᱵᱚᱪᱷᱚᱨ ᱠᱷᱚᱱ ᱜᱤᱫᱽᱨᱟᱹ ᱠᱚ ᱡᱟᱦᱟᱸᱭ ᱩᱱᱠᱩ ᱚᱞᱚᱜ ᱯᱟᱲᱦᱟᱣ ᱵᱟᱹᱜᱤ ᱠᱟᱛᱮᱫ, ᱱᱤᱛᱚᱜ ᱢᱟ ᱥᱠᱩᱞ ᱠᱚ ᱵᱚᱱᱫᱚ ᱢᱮᱱᱟᱜᱼᱟ, ᱱᱤᱛᱚᱜ ᱦᱟᱺᱰᱤ ᱯᱟᱹᱣᱨᱟᱹ ᱨᱮ ᱮᱠᱫᱚᱢ ᱢᱮᱱᱟᱜ ᱠᱚᱣᱟ ᱡᱚᱵᱮ᱾ ᱟᱨ 22-23 ᱵᱚᱪᱷᱚᱨ ᱨᱮᱱ ᱠᱚᱲᱟ ᱜᱤᱫᱽᱨᱟᱹ ᱠᱚᱫᱚ ᱮᱠᱫᱚᱢ ᱧᱩ ᱠᱟᱛᱮᱫ ᱠᱩᱞᱦᱤ ᱠᱚᱨᱮ ᱮᱠᱫᱚᱢ ᱠᱚ ᱜᱤᱛᱤᱡ ᱵᱟᱲᱟᱭ ᱠᱟᱱᱟ ᱫᱟᱢᱯᱟ ᱫᱟᱲᱟᱝ᱾ ᱱᱚᱝᱠᱟ ᱜᱮ ᱡᱩᱫᱤ ᱪᱟᱞᱟᱜᱼᱟ, ᱛᱟᱦᱚᱞᱮ ᱠᱷᱟᱱ ᱟᱹᱠᱷᱤᱨ ᱨᱮ ᱪᱮᱫ ᱦᱩᱭ ᱫᱟᱲᱮᱭᱟᱜᱼᱟ ᱱᱚᱣᱟ ᱟᱛᱳ ᱨᱮᱱᱟᱜ ᱦᱟᱞᱚᱛ? ᱛᱮᱦᱮᱧ ᱦᱟᱹᱵᱤᱡ ᱛᱮ ᱧᱮᱞ ᱟᱠᱟᱱᱟ ᱡᱮ ᱟᱞᱮ ᱱᱚᱣᱟ ᱟᱛᱳ ᱨᱮ ᱦᱟᱺᱰᱤ ᱯᱟᱹᱣᱨᱟᱹ ᱧᱩ ᱠᱟᱨᱚᱱ ᱛᱮ ᱟᱹᱰᱤ ᱠᱚᱢ ᱵᱚᱭᱚᱥ ᱨᱮ ᱛᱤᱦᱤᱧ ᱠᱚ ᱜᱚᱡ ᱵᱟᱹᱜᱤ ᱟᱠᱟᱫ ᱠᱚᱣᱟ ᱟᱨ ᱟᱠᱚᱨᱮᱱ ᱜᱤᱫᱟᱹᱨ ᱯᱤᱫᱟᱹᱨ ᱠᱚ ᱴᱩᱣᱟᱹᱨ ᱦᱚᱴᱚ ᱟᱠᱟᱫ ᱠᱚᱣᱟ ᱟᱨ ᱵᱟᱹᱦᱩ ᱠᱚᱦᱚᱸ ᱠᱚ ᱨᱟᱺᱰᱤ ᱟᱠᱟᱱ ᱛᱟᱠᱚᱣᱟ᱾ ᱱᱚᱝᱠᱟ ᱱᱚᱣᱟ ᱟᱛᱳ ᱴᱚᱞᱟ ᱨᱮ ᱧᱮᱞᱚᱜ ᱠᱟᱱᱟ᱾ ᱟᱨᱚ ᱡᱩᱫᱤ ᱱᱚᱣᱟ ᱵᱟᱝ ᱵᱚᱱᱫᱚᱜᱼᱟ, ᱛᱟᱦᱚᱞᱮ ᱠᱷᱟᱱ ᱟᱨᱚ ᱵᱚᱪᱷᱚᱨ ᱯᱟᱸᱪᱮᱠ ᱛᱮᱜᱮ ᱚᱞ ᱯᱟᱲᱦᱟᱣ ᱢᱟ ᱮᱠᱫᱚᱢ ᱠᱚᱲᱟ ᱜᱤᱫᱽᱨᱟᱹ ᱠᱚᱢᱟ ᱵᱟᱝ ᱜᱮᱠᱚ ᱪᱟᱞᱟᱜ ᱠᱟᱱᱟ, ᱚᱞᱚᱜ ᱯᱟᱲᱦᱟᱣ ᱮᱠᱫᱚᱢ ᱰᱟᱢᱟᱰᱳᱞ ᱨᱮ ᱪᱟᱞᱟᱣ ᱠᱟᱱᱟ᱾ ᱛᱚ ᱱᱚᱣᱟ ᱟᱛᱳ ᱨᱮᱱᱟᱜ ᱩᱱᱱᱚᱭᱚᱱ ᱥᱮ ᱰᱮᱵᱷᱞᱚᱯ ᱫᱚ ᱵᱟᱭ ᱧᱮᱞᱚᱜᱚᱜ ᱠᱟᱱᱟ, ᱵᱚᱨᱚᱝ ᱠᱤᱪᱷᱩ ᱜᱟᱱ ᱦᱚᱲ ᱟᱫᱷᱟ ᱫᱤᱱ ᱨᱮᱠᱚ ᱵᱟᱹᱜᱤ ᱦᱚᱴᱚ ᱞᱮ, ᱱᱚᱜᱼᱚ ᱱᱚᱝᱠᱟᱱᱟᱜ ᱯᱚᱨᱤᱥᱛᱷᱤᱛᱤ ᱱᱤᱛ ᱞᱮ ᱧᱮᱞ ᱧᱟᱢᱮᱜᱼᱟ᱾ ᱥᱮᱨᱢᱟ ᱯᱩᱨᱟᱹᱣ ᱮᱱᱟ᱾ 2020 ᱥᱟᱞ ᱨᱮᱱᱟᱜ 12 ᱡᱩᱱ ᱠᱷᱚᱱ ᱟᱨ ᱱᱮᱥ 2021 ᱥᱟᱞ ᱨᱮᱱᱟᱜ 12 ᱡᱩᱱ, 12 ᱡᱩᱱ ᱫᱚ ᱵᱷᱚᱜᱽᱱᱟᱰᱤᱦᱤ ᱟᱛᱳ ᱨᱮᱱᱟᱜ ᱦᱮᱸᱫᱮ ᱫᱤᱱ, ᱧᱩᱛᱟᱹᱛ ᱫᱤᱱ, ᱫᱩᱠ ᱨᱮᱱᱟᱜ ᱫᱤᱱ᱾ ᱥᱟᱱᱛᱟᱲ ᱦᱩᱞ ᱨᱮᱱ ᱵᱤᱨ ᱵᱟᱱᱴᱟ ᱥᱤᱫᱩ ᱠᱟᱹᱱᱦᱩ ᱨᱮᱱ ᱱᱤᱭᱟᱹ ᱯᱤᱲᱦᱤ ᱨᱮᱱ ᱵᱚᱝᱥᱚᱫᱷᱚᱨ ᱠᱚᱴᱷᱮᱱ ᱫᱚ ᱫᱩᱠ ᱨᱮᱱᱟᱜ, ᱚᱯᱚᱢᱟᱱ ᱨᱮᱱᱟᱜ, ᱦᱤᱨᱠᱷᱟᱹ ᱨᱮᱱᱟᱜ᱾ ᱢᱤᱫ ᱥᱮᱨᱢᱟ ᱞᱟᱦᱟ ᱱᱚᱝᱠᱟᱱ ᱫᱤᱱ ᱨᱮᱜᱮ ᱵᱤᱨ ᱵᱟᱱᱴᱟ ᱥᱤᱫᱩ ᱠᱟᱹᱱᱦᱩ ᱢᱩᱨᱢᱩ ᱛᱟᱠᱚ ᱨᱮᱱ ᱱᱤᱭᱟᱹ ᱯᱤᱲᱦᱤ ᱨᱮᱱ ᱵᱚᱝᱥᱚᱫᱷᱚᱨ ᱨᱟᱢᱮᱥᱣᱚᱨ ᱢᱩᱨᱢᱩ ᱠᱚ ᱜᱚᱡ ᱟᱠᱟᱫᱮᱭᱟ᱾ ᱟᱨ ᱚᱱᱟ ᱜᱚᱡ ᱚᱪᱚ ᱟᱠᱟᱱ ᱨᱮᱱᱟᱜ ᱚᱡᱮ ᱫᱚ ᱵᱷᱚᱜᱽᱱᱟᱰᱤᱦᱤ ᱦᱚᱨ ᱨᱮ ᱡᱩᱣᱟᱹᱱ ᱥᱟᱱᱛᱟᱲ ᱛᱤᱨᱞᱟᱹ ᱪᱷᱟᱹᱛᱤᱠ ᱴᱷᱮᱱ ᱨᱚᱲ ᱥᱤᱨᱤᱡ ᱥᱤᱵᱚᱲ ᱠᱷᱚᱱ ᱫᱚ ᱪᱟᱞᱟᱣ᱾ ᱡᱩᱣᱟᱹᱱ ᱥᱟᱱᱛᱟᱲ ᱛᱤᱨᱞᱟᱹ ᱦᱚᱲᱢᱚ ᱪᱮᱛᱟᱱ ᱛᱤ ᱞᱟᱜᱟᱣ ᱵᱤᱨᱩᱫᱽ ᱨᱮ ᱨᱚᱲ ᱫᱟᱨᱟᱢ ᱵᱟᱧᱪᱟᱣ ᱞᱟᱦᱟ ᱦᱮᱡ ᱞᱮᱱᱟᱭ ᱵᱤᱨ ᱵᱚᱝᱥᱚᱫᱷᱚᱨ ᱨᱮᱱ ᱡᱩᱣᱟᱹᱱ ᱦᱚᱯᱚᱱ ᱨᱟᱢᱮᱥᱣᱚᱨ ᱢᱩᱨᱢᱩ᱾ ᱟᱨ ᱚᱱᱟ ᱠᱷᱟᱹᱛᱤᱨ ᱦᱤᱥᱟᱹᱞᱤᱭᱟᱹ ᱵᱮᱫᱷᱚᱨᱚᱢ ᱵᱮᱥᱚᱨᱚᱢ ᱪᱷᱟᱹᱛᱤᱠ ᱠᱚ ᱨᱟᱢᱮᱥᱣᱚᱨ ᱢᱩᱨᱢᱩ ᱠᱚ ᱠᱷᱩᱱ ᱠᱮᱫᱮᱭᱟ, ᱜᱚᱡ ᱠᱮᱫᱮᱭᱟ᱾ ᱟᱨ ᱚᱱᱟ ᱵᱤᱨᱩᱫᱽ ᱨᱮ ᱵᱷᱟᱨᱚᱛ ᱫᱤᱥᱚᱢ ᱪᱷᱟᱲᱟ ᱮᱴᱟᱜ ᱫᱤᱥᱚᱢ ᱠᱷᱚᱱ ᱦᱚᱸ ᱜᱟᱨᱡᱟᱣ ᱟᱛᱮᱫ ᱠᱚ ᱨᱚᱲ ᱫᱟᱨᱟᱢ ᱟᱠᱟᱫᱟ᱾ ᱟᱭᱢᱟ ᱜᱟᱶᱛᱟ ᱰᱟᱦᱟᱨ ᱡᱟᱸᱜᱮ, ᱨᱟᱣᱜᱟᱱᱟ, ᱨᱚᱲ ᱫᱟᱨᱟᱢ ᱨᱮᱠᱚ ᱥᱮᱞᱮᱫ ᱟᱠᱟᱱᱟ᱾ ᱜᱷᱚᱴᱚᱱᱟ ᱨᱮᱱᱟᱜ CBI ᱛᱚᱫᱚᱱᱛᱚ ᱠᱚ ᱫᱟᱹᱵᱤ ᱟᱠᱟᱫᱟ᱾ ᱠᱟᱹᱭᱫᱤ ᱠᱚ ᱠᱚᱰᱨᱟ ᱥᱟᱹᱥᱛᱤ ᱧᱟᱢ ᱨᱮᱱᱟᱜ ᱫᱟᱹᱵᱤ ᱦᱩᱭ ᱟᱠᱟᱱᱟ᱾ ᱵᱚᱪᱷᱚᱨ ᱯᱟᱨᱚᱢᱚᱜ ᱠᱟᱱ ᱨᱮᱦᱚᱸ CBI ᱛᱩᱝᱠᱷᱤ ᱛᱚᱞᱟᱥ ᱨᱮᱱᱟᱜ ᱦᱩᱠᱩᱢ ᱦᱩᱭ ᱠᱟᱛᱮ ᱦᱚᱸ ᱵᱟᱝ ᱵᱟᱰᱟᱭ ᱚᱡᱮ ᱠᱷᱟᱹᱛᱤᱨ ᱚᱱᱟ ᱛᱚᱞᱟᱥ ᱠᱟᱹᱢᱤ ᱦᱚᱸ ᱵᱟᱝ ᱞᱟᱦᱟᱜ ᱠᱟᱱᱟ᱾ ᱨᱟᱢᱮᱥᱣᱚᱨ ᱢᱩᱨᱢᱩ ᱨᱮᱱ ᱚᱲᱟᱜ ᱮᱨᱟ ᱯᱮᱭᱟ ᱠᱟᱹᱴᱤᱡ ᱜᱤᱫᱽᱨᱟᱹ ᱦᱚᱵᱚᱨ ᱠᱟᱛᱮ ᱫᱤᱥᱚᱢ ᱦᱚᱲ ᱴᱷᱮᱱ ᱵᱤᱪᱟᱹᱨ ᱮ ᱠᱷᱚᱡ ᱮᱫᱟ᱾ ᱜᱚᱡ ᱜᱷᱚᱴᱚᱱᱟ ᱨᱮᱱᱟᱜ ᱥᱮᱨᱢᱟ ᱯᱩᱨᱟᱹᱣ ᱮᱱ ᱨᱮᱦᱚᱸ ᱵᱤᱪᱟᱹᱨ ᱵᱟᱠᱚ ᱧᱟᱢ ᱮᱫᱟ᱾ ᱚᱱᱟᱛᱮ ᱦᱩᱞᱜᱟᱹᱨᱤᱭᱟᱹ ᱠᱚᱨᱮᱱ ᱵᱚᱝᱥᱚᱫᱷᱚᱨ ᱠᱚ ᱢᱮᱢᱮᱱ ᱠᱟᱱᱟ, ᱱᱟᱜᱟᱢ ᱟᱱᱟᱜ ᱥᱟᱱᱛᱟᱲ ᱦᱩᱞ ᱨᱮᱱ ᱵᱤᱨ ᱵᱟᱱᱴᱟ ᱜᱷᱟᱨᱚᱸᱡᱽ ᱨᱮᱱ ᱚᱲᱟᱜ ᱦᱚᱲ ᱡᱩᱫᱤ ᱵᱤᱪᱟᱹᱨ ᱵᱟᱠᱚ ᱧᱟᱢᱟ, ᱛᱚᱵᱮ ᱠᱷᱟᱱ ᱱᱚᱣᱟ ᱫᱤᱥᱚᱢ ᱨᱮᱱ ᱥᱟᱫᱷᱟᱨᱚᱱ ᱦᱚᱲ ᱪᱮᱫ ᱠᱚ ᱟᱥᱚᱜᱼᱟ? ᱟᱞᱜᱟ ᱛᱮᱜᱮ ᱵᱩᱡᱷᱟᱹᱜᱼᱟ᱾ ᱥᱤᱫᱩ ᱠᱟᱹᱱᱦᱩ ᱵᱚᱝᱥᱚᱫᱷᱚᱨ ᱜᱷᱟᱨᱚᱸᱡᱽ ᱨᱮᱱ ᱦᱚᱲ ᱛᱤᱦᱤᱧ ᱨᱟᱢᱮᱥᱣᱚᱨ ᱢᱩᱨᱢᱩ ᱠᱚ ᱫᱤᱥᱟᱹᱭᱮ ᱠᱟᱱᱟ᱾ ᱵᱟᱦᱟ ᱢᱟᱞᱟ, ᱫᱷᱩᱯ ᱫᱷᱩᱲᱟᱹ ᱛᱮᱠᱚ ᱩᱭᱦᱟᱹᱨ ᱠᱮᱫᱮᱭᱟ᱾ ᱵᱟᱹᱭᱨᱤ ᱠᱚ ᱵᱤᱨᱩᱫᱷ ᱛᱮᱸᱜᱚ ᱫᱟᱨᱟᱢ ᱞᱟᱹᱜᱤᱫ ᱠᱤᱭᱟᱹᱨᱟ ᱠᱚ ᱟᱛᱟᱝ ᱠᱮᱫᱟ᱾ ᱪᱮᱴᱮᱨ ᱛᱮ ᱜᱚᱡ ᱟᱠᱟᱱ ᱥᱩᱠᱩ ᱥᱚᱨᱮᱱ ᱨᱮᱱ ᱚᱲᱟᱜ ᱦᱚᱲ ᱠᱟᱹᱣᱰᱤ ᱥᱚᱯᱚᱦᱚᱫ ᱮ ᱥᱮᱴᱮᱨᱟᱫ ᱠᱚᱣᱟ ᱢᱚᱱᱛᱨᱤ ᱥᱚᱱᱫᱷᱟᱨᱟᱱᱤ ᱴᱩᱰᱩ᱾ 2021 ᱥᱟᱞᱮ ᱨᱮᱱᱟᱜ 7 ᱡᱩᱱ ᱢᱟᱹᱦᱤᱛ ᱦᱤᱞᱳᱜ ᱯᱩᱨᱩᱞᱤᱭᱟᱹ ᱡᱮᱞᱟ ᱨᱮᱱᱟᱜ ᱵᱟᱱᱫᱳᱣᱟᱱ ᱵᱞᱚᱠ ᱠᱩᱪᱟᱹ ᱜᱨᱟᱢ ᱯᱚᱧᱪᱟᱭᱮᱛ ᱨᱮᱱᱟᱜ ᱥᱮᱠᱮᱵᱟᱥᱟ ᱟᱛᱳ ᱡᱟᱦᱮᱨ ᱴᱚᱞᱟ ᱨᱮᱱ ᱥᱩᱠᱩ ᱥᱚᱨᱮᱱ ᱪᱮᱴᱮᱨ ᱧᱩᱨ ᱛᱮ ᱜᱚᱡ ᱞᱮᱱᱟ᱾ ᱯᱟᱨᱚᱢᱮᱱ 10 ᱡᱩᱱ ᱢᱟᱹᱦᱤᱛ ᱦᱤᱞᱳᱜ ᱯᱚᱪᱷᱤᱢ ᱵᱚᱝᱜᱚ ᱥᱚᱨᱠᱟᱨ ᱨᱮᱱ ᱯᱚᱥᱪᱤᱢᱟᱧᱪᱚᱞ ᱩᱱᱱᱚᱭᱚᱱ ᱵᱤᱵᱷᱟᱜᱽ ᱨᱮᱱ ᱢᱚᱱᱛᱨᱤ ᱥᱚᱱᱫᱷᱟᱨᱟᱱᱤ ᱴᱩᱰᱩ ᱩᱱᱤ ᱜᱚᱡ ᱟᱠᱟᱱ ᱚᱲᱟᱜ ᱦᱚᱲ ᱨᱟᱡᱽᱡᱚ ᱥᱚᱨᱠᱟᱨᱟᱜ ᱠᱟᱹᱣᱰᱤ ᱜᱚᱲᱚ 2 ᱞᱟᱠᱷ ᱴᱟᱠᱟ ᱨᱮᱱᱟᱜ ᱪᱮᱠ ᱮ ᱮᱢ ᱦᱚᱴᱚᱣᱟᱫ ᱠᱚᱣᱟ᱾ ᱥᱟᱶᱛᱮ ᱵᱟᱱᱫᱳᱣᱟᱱ ᱨᱮᱱ ᱮᱢᱮᱞᱮ ᱨᱟᱡᱤᱵ ᱞᱳᱪᱚᱱ ᱥᱚᱨᱮᱱ, ᱯᱩᱨᱩᱞᱤᱭᱟᱹ ᱡᱮᱞᱟ ᱯᱚᱨᱤᱥᱚᱫ ᱨᱮᱱ ᱥᱚᱦᱚ ᱥᱚᱵᱷᱟᱫᱷᱤᱯᱚᱛᱤ ᱯᱨᱚᱛᱤᱢᱟ ᱥᱚᱨᱮᱱ ᱮᱢᱟᱱ ᱥᱮᱴᱮᱨ ᱠᱚ ᱛᱟᱦᱮᱸ ᱠᱟᱱᱟ᱾ ᱵᱟᱱᱫᱳᱣᱟᱱ ᱵᱞᱚᱠ ᱯᱨᱚᱥᱟᱥᱚᱱ ᱠᱷᱚᱱ ᱵᱟᱰᱟᱭ ᱟᱠᱟᱱᱟ, ᱮᱱ ᱦᱤᱞᱳᱜ ᱟᱹᱭᱩᱵ ᱜᱚᱫᱚᱜ ᱚᱠᱛᱮ ᱚᱲᱟᱜ ᱯᱤᱸᱰᱟᱹ ᱨᱮᱭ ᱫᱩᱲᱩᱵ ᱟᱠᱟᱱ ᱛᱟᱦᱮᱸᱱ ᱥᱩᱠᱩ ᱥᱚᱨᱮᱱ᱾ ᱦᱮᱸᱫᱮ ᱨᱤᱢᱤᱞ ᱠᱟᱛᱮ ᱟᱪᱠᱟ ᱜᱮ ᱨᱟᱛᱵᱟᱛ ᱫᱟᱜ ᱦᱮᱡ ᱮᱱᱟ ᱟᱨ ᱩᱱ ᱜᱮ ᱟᱹᱰᱤ ᱡᱳᱨ ᱦᱩᱰᱩᱨ ᱵᱤᱡᱽᱞᱤ ᱪᱮᱴᱮᱨ ᱛᱮ ᱩᱱᱤᱭᱟᱜ ᱦᱚᱲᱢᱚ ᱞᱚᱭᱮᱱᱟ᱾ ᱟᱨᱦᱚᱸ ᱵᱟᱰᱟᱭ ᱟᱠᱟᱱᱟ, ᱩᱱ ᱥᱚᱢᱚᱭ ᱚᱲᱟᱜ ᱨᱮᱱ ᱚᱠᱚᱭ ᱦᱚᱸ ᱵᱟᱝ ᱠᱚ ᱛᱟᱦᱮᱸ ᱠᱟᱱᱟ᱾ ᱠᱟᱹᱢᱤ ᱠᱷᱚᱱ ᱨᱩᱣᱟᱹᱲ ᱠᱟᱛᱮ ᱧᱤᱫᱟᱹ ᱥᱚᱢᱚᱭ ᱧᱮᱞᱮ ᱫᱚᱠᱚ ᱜᱚᱴᱟ ᱦᱚᱲᱢᱚ ᱞᱚ ᱠᱟᱛᱮ ᱥᱩᱠᱩ ᱫᱚᱭ ᱜᱚᱡ ᱟᱠᱟᱱᱟ᱾ ᱪᱮᱠ ᱥᱮᱴᱮᱨ ᱪᱟᱞᱟᱣ ᱠᱟᱛᱮ ᱢᱚᱱᱛᱨᱤ ᱥᱚᱱᱫᱷᱟᱨᱟᱱᱤ ᱴᱩᱰᱩᱭ ᱢᱮᱱ ᱟᱠᱟᱫᱟ, ᱢᱩᱠᱷᱭᱚᱢᱚᱱᱛᱨᱤᱭᱟᱜ 2 ᱞᱟᱠᱷ ᱴᱟᱠᱟ ᱠᱟᱹᱣᱰᱤ ᱥᱚᱯᱚᱦᱚᱫ ᱜᱚᱡ ᱟᱠᱟᱱᱤᱡ ᱨᱮᱱ ᱚᱲᱟᱜ ᱦᱚᱲ ᱮᱢ ᱦᱩᱭ ᱟᱠᱟᱱᱟ᱾ ᱯᱨᱚᱥᱟᱥᱚᱱ ᱠᱚ ᱥᱟᱶ ᱯᱩᱨᱩᱞᱤᱭᱟᱹ ᱡᱮᱞᱟ ᱛᱨᱤᱱᱚᱢᱩᱞ ᱦᱚᱸ ᱯᱟᱥᱮ ᱨᱮ ᱢᱮᱱᱟᱜ ᱠᱚᱣᱟ᱾ ᱵᱟᱝᱞᱟᱫᱮᱥ ᱨᱮ ᱟᱹᱫᱤᱵᱟᱹᱥᱤ ᱠᱚ ᱨᱚᱰᱚᱡ ᱠᱚᱪᱞᱚᱱ ᱠᱷᱚᱱ ᱵᱟᱧᱪᱟᱣ ᱟᱨ ᱦᱚᱠ ᱟᱹᱭᱫᱟᱹᱨ ᱧᱟᱢ ᱞᱟᱹᱜᱤᱫ ᱵᱟᱝᱞᱟᱫᱮᱥ ᱞᱮᱠᱟᱱ ᱫᱤᱥᱚᱢ ᱨᱮ ᱚᱠᱚᱭ ᱦᱚᱸ ᱵᱟᱝ ᱠᱚ ᱥᱟᱦᱚᱥ ᱫᱟᱲᱮᱭᱟᱜᱼᱟ᱾ ᱵᱟᱝᱞᱟᱫᱮᱥ ᱨᱮ ᱟᱹᱫᱤᱵᱟᱹᱥᱤ ᱠᱚᱨᱮᱱ ᱟᱹᱭᱩᱨᱤᱭᱟᱹ ᱨᱚᱵᱤᱱᱫᱨᱚᱱᱟᱛᱷ ᱥᱚᱨᱮᱱ ᱢᱮᱱᱫᱚ ᱨᱚᱵᱤᱱ ᱥᱚᱨᱮᱱ ᱫᱤᱱᱟᱡᱽᱯᱩᱨ ᱰᱟᱭᱟᱵᱮᱴᱤᱥ ᱦᱟᱥᱯᱟᱛᱟᱞ ᱨᱮ ᱪᱤᱠᱤᱛᱥᱟᱫᱷᱤᱱ ᱢᱮᱱᱟᱭᱟ᱾ ᱦᱚᱞᱟ 11 ᱡᱩᱱ ᱢᱟᱹᱦᱤᱛ ᱦᱤᱞᱳᱜ ᱮᱢᱟᱨᱡᱮᱱᱥᱤ ᱥᱟᱨᱡᱟᱨᱤ ᱦᱩᱭ ᱟᱠᱟᱱ ᱛᱟᱭᱟ᱾ ᱟᱨ ᱢᱤᱫ ᱥᱮᱱ ᱨᱚᱵᱤᱱ ᱥᱚᱨᱮᱱ ᱨᱮᱱ ᱠᱤᱢᱤᱱ ᱛᱮ ᱢᱟᱱᱤᱠ ᱥᱚᱨᱮᱱ ᱨᱮᱱ ᱚᱲᱟᱜ ᱦᱚᱲ ᱠᱳᱨᱳᱱᱟ ᱟᱡᱟᱨ ᱨᱮ ᱯᱟᱲᱟᱣ ᱟᱠᱟᱱᱟᱭ᱾ ᱠᱳᱨᱳᱱᱟ ᱟᱡᱟᱨ ᱠᱷᱚᱱ ᱪᱮᱴᱷᱟ ᱨᱩᱣᱟᱹᱲᱚᱜ ᱞᱟᱹᱜᱤᱫ ᱨᱟᱱ ᱢᱩᱨᱜᱟᱹᱱ ᱪᱟᱞᱟᱜ ᱠᱟᱱᱟ᱾ ᱱᱚᱣᱟ ᱞᱟᱲᱟᱣᱱᱟ ᱜᱷᱟᱨᱚᱸᱡᱽ ᱦᱚᱲ ᱢᱩᱦᱤᱢ ᱦᱟᱞᱚᱛ ᱨᱮᱠᱚ ᱯᱟᱲᱟᱣ ᱟᱠᱟᱱᱟ᱾ ᱩᱥᱟᱹᱨᱟ ᱛᱮ ᱪᱮᱴᱷᱟ ᱨᱩᱣᱟᱹᱲᱚᱜ ᱞᱟᱹᱜᱤᱫ ᱵᱟᱝᱞᱟᱫᱮᱥ ᱥᱟᱶᱛᱮ ᱯᱩᱲᱥᱤ ᱫᱤᱥᱚᱢ ᱨᱮᱱ ᱛᱟᱢᱟᱢ ᱟᱹᱫᱤᱵᱟᱹᱥᱤ ᱠᱚ ᱠᱷᱚᱡᱚᱜ ᱠᱟᱱᱟ᱾ ᱟᱡᱟᱨ ᱨᱮ ᱯᱟᱲᱟᱣ ᱟᱠᱟᱱ ᱠᱤᱱ ᱩᱥᱟᱹᱨᱟ ᱛᱮ ᱪᱮᱴᱷᱟ ᱨᱩᱣᱟᱹᱲᱚᱜ ᱞᱟᱹᱜᱤᱫ ᱢᱟᱨᱟᱝ ᱵᱩᱨᱩ ᱴᱷᱮᱱ ᱱᱮᱦᱚᱨ ᱫᱚᱦᱚ ᱞᱟᱹᱭ ᱟᱠᱟᱫᱟᱭ ᱢᱟᱱᱤᱠ ᱥᱚᱨᱮᱱ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾